ᱥᱟᱱᱛᱷᱟᱞᱤ ᱩᱱᱠᱩ ᱵᱟᱠᱚ ᱫᱚᱦᱚ ᱦᱚᱪᱚ ᱟᱠᱚ ᱠᱟᱱᱟ, ᱢᱟᱱᱮ ᱩᱱᱠᱩ ᱥᱚᱝᱥᱠᱨᱤᱛ ᱠᱚ ᱫᱚᱦᱚ ᱦᱚᱪᱚᱭᱮᱫ ᱠᱚᱣᱟ ᱡᱚᱵᱚᱨᱡᱚᱥᱛᱤ, ᱚᱱᱟ ᱦᱚᱸᱞᱤᱧ ᱟᱸᱡᱚᱢᱮᱜᱼᱟ᱾ ᱱᱚᱣᱟ ᱠᱚ ᱵᱟᱨᱮᱛᱮ ᱟᱹᱵᱤᱱ ᱪᱮᱫ ᱵᱤᱱ ᱞᱟᱹᱭᱟ? ᱱᱚᱣᱟ ᱟᱹᱞᱤᱧ ᱟᱹᱰᱤ ᱜᱟᱱ ᱡᱟᱭᱜᱟ ᱠᱷᱚᱱᱟᱜ ᱚᱱᱠᱟ ᱞᱤᱧ ᱟᱸᱡᱚᱢ ᱟᱠᱟᱫᱼᱟ ᱥᱮ ᱠᱚ ᱞᱟᱹᱭ ᱟᱠᱟᱫ ᱞᱤᱧᱟ ᱱᱚᱣᱟ ᱵᱟᱨᱮᱛᱮ᱾ ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱟᱹᱰᱤ ᱜᱟᱱ ᱥᱠᱩᱞ ᱨᱮ ᱡᱮᱢᱚᱱ ᱥᱟᱱᱛᱷᱟᱞᱤ ᱢᱟᱪᱮᱫ ᱠᱚ ᱵᱟᱹᱪᱩᱜ ᱠᱚᱣᱟ, ᱮᱱᱠᱷᱟᱱ ᱩᱱᱠᱩ ᱠᱚ ᱡᱚᱵᱚᱨᱡᱚᱥᱛᱤᱭᱮᱫ ᱠᱚᱣᱟ ᱜᱤᱫᱽᱨᱟᱹ ᱡᱮ ᱟᱯᱮ ᱫᱚ ᱥᱚᱝᱥᱠᱨᱤᱛ ᱯᱟᱲᱦᱟᱜ ᱯᱮ, ᱪᱮᱫᱟᱜ ᱥᱮ ᱥᱚᱝᱥᱠᱨᱤᱛ ᱨᱮᱱ ᱢᱟᱪᱮᱫ ᱦᱮᱱᱟᱜ ᱠᱚᱣᱟ, ᱢᱟᱥᱴᱟᱨ ᱢᱮᱱᱟᱜ ᱠᱚᱣᱟ᱾ ᱚᱱᱟ ᱞᱟᱹᱜᱤᱫ ᱥᱚᱨᱠᱟᱨ ᱱᱤᱭᱟᱹ ᱧᱮᱞ ᱦᱩᱭᱩᱜ ᱛᱟᱭᱟ ᱡᱮ ᱡᱷᱚᱛᱚ ᱥᱠᱩᱞ ᱨᱮ ᱡᱟᱦᱟᱸ ᱛᱤᱱᱟᱹᱜ ᱜᱮ ᱞᱮᱝᱜᱩᱭᱮᱡᱽ ᱥᱟᱱᱛᱷᱟᱞᱤ ᱜᱤᱫᱽᱨᱟᱹ ᱢᱮᱱᱟᱜ ᱠᱚᱣᱟ, ᱚᱱᱟ ᱪᱷᱮᱛᱨᱚ ᱵᱤᱥᱮᱥ ᱥᱠᱩᱞ ᱨᱮᱫᱚ ᱥᱟᱱᱛᱷᱟᱞᱤ ᱢᱟᱪᱮᱫ ᱵᱟᱦᱟᱞᱤ ᱠᱟᱛᱮᱱ ᱚᱸᱰᱮᱱ ᱠᱚ ᱜᱤᱫᱽᱨᱟᱹ ᱫᱚ ᱥᱟᱱᱛᱷᱟᱞᱤ ᱢᱟᱱᱮ ᱯᱟᱲᱦᱟᱣ ᱠᱚ ᱢᱚᱠᱟ ᱠᱚ ᱧᱟᱢ ᱢᱟ, ᱱᱚᱣᱟ ᱥᱚᱨᱠᱟᱨ ᱴᱷᱮᱱ ᱟᱹᱞᱤᱧ ᱫᱟᱣᱟ ᱞᱤᱧ ᱫᱚᱦᱚᱭᱟ᱾ ᱢᱮᱴᱨᱤᱠ ᱨᱮ ᱮᱠᱡᱟᱢ ᱚᱞ ᱞᱟᱹᱜᱤᱫ ᱛᱮ ᱡᱟᱦᱟᱸ ᱨᱮᱡᱤᱥᱴᱨᱮᱥᱚᱱ ᱦᱩᱭᱩᱜ ᱛᱟᱠᱚᱣᱟ 9 ᱠᱞᱟᱥ ᱨᱮ, ᱩᱱᱠᱩ ᱫᱚ ᱥᱚᱝᱥᱠᱨᱤᱛ ᱠᱚ ᱫᱚᱦᱚ ᱦᱚᱪᱚᱭᱮᱫ ᱠᱚᱣᱟ ᱡᱚᱵᱚᱨᱡᱚᱥᱛᱤ᱾ ᱠᱟᱨᱚᱱ ᱫᱚ ᱦᱩᱭᱩᱜ ᱠᱟᱱᱟ ᱚᱸᱰᱮ ᱥᱚᱝᱥᱠᱨᱤᱛ ᱴᱤᱪᱟᱨ ᱢᱮᱱᱟᱜ ᱠᱚᱣᱟ, ᱥᱟᱱᱛᱟᱲᱤ ᱴᱤᱪᱟᱨ ᱵᱟᱹᱪᱩᱜ ᱠᱚᱣᱟ᱾ ᱦᱤᱡᱩᱜ ᱠᱟᱱ ᱫᱤᱱ ᱨᱮ ᱱᱚᱣᱟ ᱵᱤᱯᱚᱫ ᱦᱩᱭ ᱫᱟᱲᱮᱭᱟᱜᱼᱟ ᱡᱮ ᱵᱟᱝᱟ ᱟᱯᱮ ᱢᱟ ᱟᱯᱮ ᱛᱮᱜᱮ ᱯᱮ ᱫᱚᱦᱚ ᱟᱠᱟᱫ ᱥᱚᱝᱥᱠᱨᱤᱛ, ᱮᱱᱠᱷᱟᱱ ᱥᱟᱱᱛᱟᱲᱤ ᱨᱮᱱᱟᱜ ᱪᱮᱫᱟᱜ ᱮᱢ ᱰᱤᱢᱟᱱᱰ ᱮᱜᱼᱟ? ᱪᱮᱫᱟᱜ ᱥᱮ ᱚᱸᱰᱮ ᱢᱟ ᱦᱟᱸᱜ ᱩᱱᱤ ᱢᱟᱥᱴᱟᱨ ᱢᱟ ᱵᱟᱭ ᱯᱮᱨᱮᱡ ᱟᱠᱟᱫ ᱯᱷᱚᱨᱢ ᱢᱟ, ᱟᱢ ᱜᱮᱢ ᱯᱮᱨᱮᱡ ᱟᱠᱟᱫ᱾